ᱟᱨ ᱧᱮᱞ ᱫᱟᱲᱮᱭᱟᱜ ᱠᱟᱱ ᱜᱮᱭᱟ ᱯᱮ ᱚᱠᱟ ᱞᱮᱠᱟ ᱤᱱᱡᱚᱭ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱫᱚᱨᱭᱟ ᱫᱷᱟᱨᱮ ᱦᱮᱡ ᱠᱟᱛᱮ ᱱᱚᱝᱠᱟ ᱜᱮᱠᱚ ᱤᱱᱡᱚᱭᱟ᱾ ᱟᱨ ᱱᱚᱣᱟ ᱰᱷᱮᱣ ᱥᱟᱞᱟᱜ ᱚᱠᱟ ᱞᱮᱠᱟ ᱦᱚᱲ ᱠᱚ ᱠᱷᱮᱞᱰᱩ ᱠᱟᱱᱟ, ᱱᱚᱣᱟ ᱠᱷᱮᱞᱰᱩ ᱧᱮᱞᱛᱮ ᱱᱚᱝᱠᱟ ᱨᱟᱹᱥᱠᱟᱹ ᱵᱩᱡᱷᱟᱹᱜ ᱠᱟᱱᱟ, ᱱᱚᱸᱰᱮ ᱠᱷᱚᱱ ᱨᱩᱣᱟᱹᱲ ᱥᱟᱱᱟ ᱜᱮ ᱵᱟᱝ ᱥᱟᱱᱟ ᱠᱟᱱᱟ᱾ ᱨᱩᱣᱟᱹᱲ ᱨᱮᱱᱟᱜ ᱜᱮ ᱩᱭᱦᱟᱹᱨ ᱵᱟᱝ ᱦᱤᱡᱩᱜ ᱠᱟᱱᱟ, ᱱᱚᱝᱠᱟ ᱨᱟᱹᱥᱠᱟᱹ ᱵᱩᱡᱷᱟᱹᱜ ᱠᱟᱱᱟ ᱫᱚᱨᱭᱟ ᱫᱷᱟᱨᱮ ᱦᱮᱡ ᱠᱟᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱟᱯᱮ ᱦᱚᱸ᱾ ᱯᱩᱨᱟᱹ ᱞᱚᱦᱚᱫ ᱪᱟᱵᱟᱭᱮᱱᱟ ᱮᱠᱫᱚᱢ, ᱯᱩᱨᱟᱹ ᱯᱮᱱᱴ ᱥᱩᱴ ᱥᱟᱨᱴ ᱡᱚᱛᱚ ᱞᱚᱦᱚᱫ ᱪᱟᱵᱟ᱾ ᱟᱫᱚ ᱱᱚᱣᱟ ᱜᱮᱛᱚ ᱨᱟᱹᱥᱠᱟᱹ ᱢᱟ, ᱞᱚᱦᱚᱫ ᱠᱷᱟᱱ ᱞᱚᱦᱚᱫᱚᱜᱼᱟ, ᱟᱨ ᱪᱮᱫ ᱮᱢ ᱞᱟᱹᱭᱟ, ᱟᱨᱦᱚᱸ ᱛᱟᱥᱮ ᱦᱩᱭᱩᱜᱼᱟ ᱥᱤᱛᱩᱝ ᱨᱮ᱾ ᱟᱨ ᱱᱚᱣᱟ ᱯᱮ ᱧᱮᱞᱮᱫᱼᱟ ᱛᱤᱱᱟᱹᱝ ᱢᱟᱨᱟᱝ ᱢᱟᱨᱟᱝ ᱰᱷᱮᱣ, ᱯᱩᱨᱟᱹ ᱱᱚᱜᱼᱚᱭ ᱛᱚᱨᱟ ᱥᱮᱴᱮᱨ ᱮᱱᱟ, ᱯᱩᱨᱟᱹ ᱱᱚᱜᱼᱚᱭ᱾ ᱱᱤᱛᱚᱜ ᱫᱚ ᱩᱱᱟᱹᱜ ᱵᱟᱝ ᱥᱮᱴᱮᱨ ᱞᱮᱱᱟ, ᱮᱱᱟᱝ ᱫᱚ ᱟᱹᱰᱤ ᱡᱳᱨ ᱥᱮᱴᱮᱨᱚᱜ ᱠᱟᱱ ᱛᱟᱦᱮᱸᱫ᱾ ᱟᱨ ᱟᱹᱰᱤ ᱢᱚᱡᱟ ᱵᱩᱡᱷᱟᱹᱜ ᱠᱟᱱᱟ ᱞᱚᱦᱚᱫ ᱞᱚᱦᱚᱫ ᱪᱟᱞᱟᱜ, ᱟᱨ ᱯᱩᱨᱟᱹ ᱫᱷᱟᱨᱮ ᱫᱷᱟᱨᱮ ᱛᱤᱧ ᱛᱟᱲᱟᱢ ᱟᱠᱟᱫ ᱤᱧ ᱫᱚ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱠᱟᱣᱰᱤᱭᱟ ᱵᱟᱞᱟ ᱛᱤᱱᱟᱹᱝ ᱵᱷᱤᱛᱤᱨ ᱠᱚ ᱵᱚᱞᱚ ᱟᱠᱟᱱᱟ᱾ ᱟᱫᱚ ᱱᱩᱠᱩ ᱤᱱᱟᱹᱝ ᱵᱚᱛᱚᱨ ᱵᱟᱠᱚ ᱵᱩᱡᱷᱟᱹᱣᱮᱫᱼᱟ ᱠᱚ, ᱛᱤᱱᱟᱹᱝ ᱞᱮᱠᱟ ᱫᱟᱜ ᱚᱱᱠᱟ ᱞᱚᱦᱚᱨ ᱦᱤᱡᱩᱜ ᱠᱟᱱᱟ, ᱰᱷᱮᱣ ᱦᱤᱡᱩᱜ ᱠᱟᱱᱟ᱾ ᱟᱫᱚ ᱵᱷᱤᱛᱤᱨ ᱥᱮᱱᱮᱢ ᱵᱚᱞᱚᱱᱟ, ᱠᱤᱱᱛᱩ ᱥᱟᱵᱫᱷᱟᱱ ᱦᱚᱸ ᱤᱱᱟᱹᱝ ᱜᱮ ᱫᱚᱨᱠᱟᱨ᱾ ᱢᱮᱱᱠᱷᱟᱱ ᱱᱩᱠᱩ ᱫᱚ ᱤᱱᱡᱚᱭ ᱨᱮ ᱡᱚᱛᱚ ᱦᱚᱲ ᱜᱮ ᱢᱮᱱᱟᱜ ᱠᱚᱣᱟ᱾ ᱟᱨ ᱧᱮᱞ ᱫᱟᱲᱮᱭᱟᱠᱚ ᱠᱟᱱᱟ ᱯᱮ, ᱤᱧ ᱛᱟᱭᱚᱢ ᱨᱮ ᱛᱤᱱᱟᱹᱝ ᱠᱟᱣᱰᱤᱭᱟ ᱵᱟᱞᱟ, ᱱᱩᱠᱩ ᱛᱤᱱᱟᱹᱝ ᱤᱱᱡᱚᱭᱮᱫᱼᱟ ᱠᱚ, ᱯᱩᱨᱟᱹ ᱫᱚᱨᱭᱟ ᱵᱷᱤᱛᱤᱨ ᱠᱚ ᱵᱚᱞᱚ ᱟᱠᱟᱱᱟ᱾ ᱚᱱᱟ ᱯᱟᱥᱴᱟ ᱢᱟ ᱯᱩᱨᱟᱹ ᱠᱚ ᱵᱚᱞᱚ ᱟᱠᱟᱱᱟ ᱦᱟᱹᱱᱠᱩ ᱛᱟᱨᱟ᱾ ᱦᱟᱱᱮ ᱩᱱ ᱢᱟᱨᱟᱝ ᱢᱟᱨᱟᱝ ᱰᱷᱮᱣ ᱛᱮ ᱩᱱᱠᱩ ᱜᱩᱲᱭᱟᱹᱣ ᱟᱹᱜᱩᱭᱮᱫ ᱠᱚᱣᱟ ᱠᱚ, ᱵᱚᱛᱚᱨ ᱜᱮ ᱵᱟᱠᱚ ᱵᱚᱛᱚᱨᱚᱜ ᱠᱟᱱᱟ᱾ ᱟᱫᱚ ᱱᱩᱠᱩ ᱫᱚ ᱯᱟᱞᱮ ᱯᱟᱹᱨᱠᱟᱹᱣ ᱟᱠᱟᱱᱟ ᱠᱚ, ᱞᱳᱠᱟᱞ ᱦᱚᱲ ᱠᱟᱱᱟ ᱠᱚ᱾ ᱟᱨ ᱱᱩᱠᱩ ᱱᱚᱣᱟ ᱠᱚᱨᱮ ᱚᱠᱟ ᱞᱮᱠᱟ ᱵᱷᱤᱛᱤᱨ ᱠᱚ ᱵᱚᱞᱚᱱ ᱠᱟᱱᱟ ᱠᱚ, ᱫᱟᱜ ᱵᱷᱤᱛᱤᱨ ᱱᱩᱠᱩ ᱚᱴᱟᱝ ᱤᱫᱤ ᱠᱮᱫ ᱠᱚᱣᱟ ᱟᱨ ᱠᱚ ᱦᱤᱡᱩᱜ ᱠᱟᱱᱟ, ᱟᱨ ᱤᱧ ᱦᱚᱸ ᱱᱚᱰᱮ ᱥᱮᱴᱮᱨ ᱩᱛᱟᱹᱨ ᱠᱤᱫᱤᱧᱟ᱾ ᱟᱨ ᱱᱚᱜᱼᱚ ᱱᱚᱝᱠᱟ ᱤᱱᱡᱚᱭ ᱦᱩᱭᱩᱜ ᱠᱟᱱᱟ ᱥᱤ ᱵᱤᱪ ᱨᱮᱱᱟᱜ ᱫᱚ, ᱟᱨ ᱱᱚᱣᱟ ᱜᱮ ᱤᱱᱡᱚᱭ᱾ ᱫᱮᱞᱟ ᱵᱚᱱ, ᱵᱟᱹᱠᱤ ᱡᱤᱱᱤᱥ ᱠᱚᱧ ᱫᱮᱠᱷᱟᱣ ᱵᱚᱱᱟ ᱛᱟᱭᱚᱢ ᱛᱮ, ᱱᱩᱠᱩ ᱚᱠᱟ ᱞᱮᱠᱟ ᱠᱚ ᱯᱟᱭᱨᱟᱜ ᱠᱟᱱᱟ ᱠᱚ, ᱫᱟᱜ ᱛᱟᱞᱟ ᱛᱮᱠᱚ ᱵᱚᱞᱚᱱ᱾ ᱱᱤᱛᱚᱜ ᱫᱚ ᱞᱟᱡ ᱨᱮᱦᱚᱸ ᱨᱮᱸᱜᱮᱡ ᱦᱮᱡ ᱮᱱᱟ, ᱚᱱᱟᱛᱮ ᱫᱚᱨᱭᱟ ᱫᱷᱟᱨᱮ ᱠᱷᱚᱱ ᱨᱟᱠᱟᱵ ᱦᱩᱭᱱᱟ᱾ ᱱᱤᱛᱚᱜ ᱪᱟᱞᱟᱣ ᱦᱩᱭᱩᱜ ᱠᱟᱱᱟ ᱠᱤᱪᱷᱩ ᱡᱚᱢ ᱞᱟᱹᱜᱤᱫ, ᱫᱚᱨᱭᱟ ᱫᱷᱟᱨᱮ ᱨᱮ ᱚᱱᱠᱟ ᱡᱚᱢᱟᱜ ᱧᱟᱢᱚᱜ ᱠᱷᱟᱱ ᱚᱸᱰᱮ ᱦᱚᱸ ᱪᱟᱞᱟᱣ ᱦᱩᱭᱩᱜᱼᱟ᱾ ᱟᱨ ᱠᱤᱪᱷᱩ ᱡᱚᱢ ᱠᱟᱛᱮ ᱟᱨ ᱫᱷᱩᱲᱟᱹ ᱵᱚᱱ ᱦᱤᱡᱩᱜᱼᱟ, ᱥᱚᱨᱜᱚ ᱫᱩᱣᱟᱨ ᱨᱮᱵᱚᱱ ᱪᱟᱞᱟᱜᱼᱟ᱾ ᱱᱚᱣᱟ ᱯᱟᱦᱴᱟ ᱨᱮ ᱵᱤᱪ ᱛᱟᱦᱮᱸ ᱞᱮᱱᱟ, ᱚᱱᱟ ᱵᱤᱪ ᱠᱷᱚᱱᱤᱧ ᱨᱟᱠᱟᱵ ᱦᱮᱡ ᱟᱠᱟᱱᱟ᱾ ᱫᱮᱞᱟ ᱵᱚᱱ ᱪᱟᱞᱟᱣ ᱞᱮᱱ ᱜᱮ᱾ ᱟᱨ ᱱᱤᱛᱚᱜ ᱫᱚ ᱡᱚᱢ ᱪᱟᱞᱟᱣ ᱦᱩᱭᱩᱜ ᱠᱟᱱᱟ᱾ ᱟᱨ ᱟᱹᱰᱤᱜᱟᱱ ᱨᱮᱸᱜᱮᱡ ᱠᱟᱱᱟ, ᱟᱨ ᱟᱹᱰᱤᱜᱟᱱ ᱵᱤᱪ ᱫᱟᱬᱟ ᱦᱩᱭᱱᱟ, ᱯᱩᱨᱟᱹ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ᱾ ᱢᱟᱱᱮ ᱯᱩᱨᱟᱹ ᱢᱩᱪᱟᱹᱫ ᱫᱚ ᱵᱟᱹᱧ ᱫᱟᱬᱟ ᱦᱩᱭ ᱞᱟᱜᱼᱟ, ᱢᱮᱱᱠᱷᱟᱱ ᱛᱟᱞᱟ ᱢᱟᱞᱟ ᱨᱮᱜᱮ ᱦᱟᱱᱟ ᱢᱩᱪᱟᱹᱫ ᱠᱷᱚᱱ ᱱᱚᱣᱟ ᱛᱟᱞᱟ ᱫᱷᱟᱹᱵᱤᱡ ᱤᱧ ᱦᱮᱡ ᱟᱠᱟᱱᱟ᱾ ᱟᱨ ᱱᱤᱛᱚᱜ ᱫᱚ ᱡᱚᱢ ᱪᱟᱞᱟᱣ ᱦᱩᱭᱩᱜᱼᱟ, ᱟᱨ ᱡᱚᱢ ᱯᱚᱨᱮᱧ ᱫᱮᱠᱷᱟᱣ ᱟᱯᱮᱭᱟ ᱚᱠᱟᱨᱤᱧ ᱪᱟᱞᱟᱜ ᱠᱟᱱᱟ᱾ ᱢᱟ᱾ ᱡᱚᱢ ᱦᱩᱭ ᱠᱟᱛᱮ ᱱᱚᱰᱮ ᱢᱤᱫᱴᱟᱝ ᱱᱚᱣᱟ ᱵᱤᱪ ᱥᱟᱭᱤᱰ ᱨᱮᱜᱮ, ᱢᱮᱱ ᱨᱳᱰ ᱥᱟᱭᱤᱰ ᱨᱮ ᱡᱟᱦᱟᱸ ᱢᱚᱨᱤᱱ ᱰᱨᱟᱭᱤᱵᱷ ᱢᱮᱱᱟᱜᱼᱟ, ᱱᱚᱰᱮ ᱢᱤᱫᱴᱟᱝ ᱨᱤᱞᱥ ᱠᱚᱨᱟᱣ ᱦᱩᱭᱩᱜ ᱠᱟᱱ ᱛᱟᱦᱮᱸᱫ᱾ ᱪᱮᱫᱟᱜ ᱥᱮ ᱥᱚᱨᱴ ᱯᱷᱤᱞᱢ ᱢᱤᱫᱴᱟᱝ ᱞᱮ ᱠᱚᱨᱟᱣᱮᱫ ᱛᱟᱦᱮᱸᱫ, ᱚᱱᱟᱛᱮ ᱱᱚᱰᱮ ᱢᱤᱫᱴᱟᱝ ᱴᱨᱟᱭᱮᱫ ᱛᱟᱦᱮᱸᱫ ᱨᱤᱞᱥ ᱵᱮᱱᱟᱣ ᱞᱟᱹᱜᱤᱫ᱾ ᱟᱫᱚ ᱵᱟᱹᱧ ᱜᱟᱱ ᱫᱟᱲᱮᱭᱟᱜ ᱠᱟᱱᱟ, ᱵᱟᱨᱚᱢᱵᱟᱨ ᱴᱮᱠ ᱤᱧ ᱤᱫᱤ ᱠᱮᱫ ᱜᱮᱭᱟ᱾ ᱟᱨ ᱫᱮᱞᱟ ᱵᱚᱱ ᱢᱟᱲᱟᱝ ᱥᱮᱫ ᱥᱚᱨᱴ ᱯᱷᱤᱞᱢ ᱚᱠᱟ ᱞᱮᱠᱟᱧ ᱠᱚᱨᱟᱣᱮᱫᱼᱟ, ᱚᱱᱟ ᱦᱚᱸᱧ ᱫᱮᱠᱷᱟᱣ ᱟᱯᱮᱭᱟ᱾ ᱢᱚᱨᱤᱱ ᱰᱨᱟᱭᱤᱵᱷ ᱥᱟᱭᱤᱰ ᱨᱮ ᱥᱩᱴ ᱪᱟᱵᱟ ᱯᱚᱨᱮ ᱱᱤᱛᱚᱜ ᱫᱚ ᱟᱨᱦᱚᱸ ᱵᱤᱪ ᱥᱮᱱ ᱦᱮᱡ ᱦᱩᱭᱱᱟ᱾ ᱟᱨ ᱵᱤᱪ ᱨᱮ ᱱᱚᱝᱠᱟ ᱦᱚᱲ ᱠᱨᱟᱣᱰᱮᱰ ᱛᱟᱦᱮᱸ ᱞᱮᱱᱟ, ᱯᱩᱨᱟᱹ ᱠᱨᱟᱣᱰᱮᱰ᱾ ᱱᱚᱰᱮᱢ ᱟᱯᱟᱫ ᱟᱠᱟᱱᱟ ᱢᱮᱱᱠᱷᱟᱱ ᱫᱚ ᱧᱟᱯᱟᱢ ᱦᱚᱸ ᱢᱩᱥᱠᱤᱞ ᱜᱮᱭᱟ, ᱡᱩᱫᱤ ᱯᱷᱳᱱ ᱛᱟᱦᱮᱸ ᱠᱚᱜ ᱠᱷᱟᱱ᱾ ᱟᱨ ᱱᱚᱰᱮ ᱱᱚᱝᱠᱟ ᱦᱚᱲ ᱠᱚ ᱜᱟᱹᱫᱷᱩᱣᱟᱹᱜ ᱠᱟᱱ ᱛᱟᱦᱮᱸᱫ ᱠᱚ, ᱛᱩᱯᱩᱱ ᱠᱟᱱ ᱛᱟᱦᱮᱸᱫ ᱠᱚ᱾ ᱚᱠᱚᱭ ᱫᱚ ᱵᱷᱤᱛᱤᱨ ᱥᱮᱱᱮ ᱵᱚᱞᱚᱱ ᱠᱟᱱᱟ, ᱯᱟᱭᱨᱟᱜ ᱵᱟᱭ ᱜᱟᱱ ᱫᱟᱲᱮᱭᱟᱜ ᱠᱟᱱᱟ᱾ ᱱᱚᱛᱮ ᱱᱩᱠᱩ ᱚᱰᱨᱟᱯ ᱴᱤᱢ ᱵᱟᱞᱟ ᱠᱚ ᱦᱩᱭᱥᱤᱞᱮᱜᱼᱟ, ᱵᱟᱠᱚ ᱵᱟᱛᱟᱣᱮᱜᱼᱟ᱾ ᱢᱤᱫᱴᱟᱝ ᱠᱩᱲᱤ ᱜᱤᱫᱽᱨᱟᱹ ᱢᱟ ᱦᱟᱱᱛᱮ ᱵᱚᱦᱮᱞ ᱪᱟᱞᱟᱣ ᱞᱮᱱᱟ, ᱩᱱᱤ ᱵᱟᱹᱲᱤᱭᱟᱹ ᱠᱚ ᱟᱹᱜᱩ ᱨᱩᱣᱟᱹᱲ ᱟᱠᱟᱫᱮᱭᱟ ᱠᱚ᱾ ᱱᱚᱣᱟ ᱧᱮᱞᱛᱮ ᱤᱧ ᱦᱚᱸ ᱛᱤᱱᱟᱹᱝ ᱨᱟᱹᱥᱠᱟᱹᱧ ᱟᱹᱭᱠᱟᱹᱣᱮᱫ ᱛᱟᱦᱮᱸᱫ, ᱩᱱᱟᱹᱝ ᱜᱮ ᱵᱚᱛᱚᱨᱤᱧ ᱵᱩᱡᱷᱟᱹᱣ ᱠᱮᱫᱟ᱾ ᱚᱱᱟᱛᱮ ᱤᱧ ᱫᱚ ᱟᱫᱚ ᱫᱚᱨᱭᱟ ᱫᱷᱟᱨᱮ ᱥᱮᱫ ᱫᱚ ᱵᱟᱹᱧ ᱟᱬᱜᱚ ᱞᱮᱱᱟ, ᱫᱟᱜ ᱦᱚᱸ ᱵᱟᱹᱧ ᱟᱬᱜᱚ ᱞᱮᱱᱟ᱾ ᱟᱨ ᱱᱩᱱᱟᱹᱝ ᱵᱷᱤᱲ ᱱᱚᱰᱮ ᱛᱟᱦᱮᱸ ᱞᱮᱱᱟ, ᱵᱟᱯ ᱨᱮ ᱵᱟᱯ, ᱟᱹᱰᱤ ᱵᱚᱛᱚᱨ ᱜᱮ ᱵᱩᱡᱷᱟᱹᱜ ᱠᱟᱱ ᱛᱟᱦᱮᱸᱫ᱾ ᱪᱮᱫ ᱮᱢ ᱢᱮᱱᱟ? ᱥᱟᱹᱨᱤᱜᱮ ᱜᱟᱛᱮ ᱠᱚ, ᱤᱧ ᱱᱚᱣᱟ ᱵᱳᱛᱚᱞ ᱫᱟᱜ ᱡᱩᱫᱤ ᱱᱚᱣᱟ ᱫᱚᱨᱭᱟᱧ ᱮᱢᱟᱭᱟ, ᱱᱚᱣᱟ ᱛᱤᱥ ᱦᱚᱸ ᱵᱟᱭ ᱤᱫᱤᱭᱟ᱾ ᱪᱮᱫᱟᱜ ᱥᱮ ᱟᱡ ᱴᱷᱮᱱ ᱦᱚᱸ ᱩᱱᱟᱹᱝ ᱫᱚ ᱠᱚᱢ ᱵᱟᱹᱱᱩᱜᱼᱟ ᱫᱟᱜ ᱨᱮᱱᱟᱜ ᱚᱵᱷᱟᱵ ᱫᱚ᱾ ᱤᱧ ᱡᱩᱫᱤ ᱱᱚᱣᱟ ᱱᱤᱛᱚᱜ ᱤᱧ ᱪᱟᱯᱟᱫ ᱟᱭᱟ, ᱚᱱᱟ ᱮᱢ ᱨᱩᱣᱟᱹᱲ ᱠᱟᱜ ᱛᱤᱧᱟ᱾ ᱟᱡ ᱫᱚ ᱛᱤᱥ ᱦᱚᱸ ᱚᱠᱚᱭ ᱴᱷᱮᱱ ᱠᱷᱚᱱ ᱫᱷᱟᱨ ᱩᱫᱷᱟᱹᱨ ᱵᱟᱭ ᱠᱷᱚᱡᱚᱜᱼᱟ᱾ ᱡᱩᱫᱤ ᱯᱨᱚᱢᱟᱱ ᱧᱮᱞ ᱥᱟᱱᱟᱭᱮᱫ ᱯᱮ, ᱱᱚᱣᱟ ᱧᱮᱞ ᱯᱮ, ᱤᱧ ᱱᱚᱣᱟ ᱫᱟᱜ ᱱᱤᱛᱚᱜ ᱦᱮᱡ ᱞᱮᱱᱠᱷᱟᱱ ᱤᱧ ᱮᱢᱟᱭ ᱠᱟᱱᱟ, ᱟᱨ ᱟᱹᱜᱩ ᱨᱩᱣᱟᱹᱲ ᱛᱤᱧᱟ ᱱᱚᱰᱮ ᱜᱮ᱾ Let it go, let it be, like a river rolling free. In the silence you will see the harmony of you and me. ᱟᱹᱰᱤ ᱜᱷᱟᱹᱲᱤᱡ ᱮ ᱛᱟᱺᱜᱤ ᱦᱚᱪᱚ ᱠᱤᱫᱤᱧᱟ, ᱮᱲᱮ ᱠᱤᱫᱤᱧᱟ ᱯᱟᱞᱮ, ᱵᱟᱭ ᱮᱢ ᱨᱩᱣᱟᱹᱲᱟᱹᱧᱟ ᱛᱮᱦᱮᱧ ᱫᱚ ᱯᱟᱞᱮ᱾ ᱱᱚᱜᱼᱚ ᱱᱚᱝᱠᱟᱭ ᱛᱟᱺᱜᱤ ᱦᱚᱪᱚ ᱠᱟᱫᱤᱧᱟ᱾ ᱱᱤᱛᱚᱜ ᱫᱚ ᱤᱧ ᱯᱩᱨᱟᱹ ᱫᱚᱨᱭᱟ ᱵᱷᱤᱛᱤᱨ ᱠᱷᱚᱱᱤᱧ ᱵᱚᱞᱚᱱ ᱞᱟᱹᱜᱤᱫ᱾ ᱫᱮᱞᱟᱧ ᱫᱮᱠᱷᱟᱣ ᱟᱯᱮ ᱠᱟᱱᱟ ᱪᱮᱫ ᱞᱮᱠᱟ ᱰᱷᱮᱣ ᱦᱤᱡᱩᱜ ᱠᱟᱱᱟ ᱟᱨ ᱱᱚᱰᱮ ᱪᱮᱫ ᱞᱮᱠᱟ ᱢᱚᱡᱟ ᱵᱩᱡᱷᱟᱹᱜ ᱠᱟᱱᱟ᱾ ᱫᱮᱞᱟ ᱵᱚᱱ᱾ ᱵᱟᱯ ᱨᱮ, ᱛᱤᱱᱟᱹᱜ ᱪᱚᱨᱚᱠ᱾ ᱱᱚᱣᱟ ᱦᱩᱭᱩᱜ ᱠᱟᱱᱟ ᱯᱩᱨᱟᱹ ᱥᱟᱦᱨᱩᱠ ᱠᱷᱟᱱ ᱞᱮᱠᱟᱧ ᱵᱩᱡᱷᱟᱹᱣᱮᱫᱼᱟ᱾ ᱥᱟᱦᱨᱩᱠ ᱠᱷᱟᱱ ᱫᱚᱧ ᱵᱟᱝ ᱠᱟᱱᱟ, ᱤᱧ ᱫᱚ ᱤᱧ ᱜᱮ, ᱟᱯᱮ ᱠᱚ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱦᱤᱨᱳ ᱞᱮᱠᱟ ᱨᱤᱞᱥ ᱵᱮᱱᱟᱣ ᱤᱧ ᱪᱷᱩᱴᱟᱹᱣ ᱟᱠᱟᱱᱟ, ᱢᱮᱱᱠᱷᱟᱱ ᱵᱟᱹᱧ ᱜᱟᱱ ᱫᱟᱲᱮᱭᱟᱜ ᱠᱟᱱᱟ᱾ ᱮᱱᱛᱮ ᱨᱮᱦᱚᱸᱧ ᱪᱷᱩᱴᱟᱹᱣ ᱟᱠᱟᱱ ᱜᱮᱭᱟ, ᱪᱮᱫᱟᱜ ᱥᱮ ᱵᱟᱝ ᱜᱟᱱᱚᱜ ᱨᱮᱦᱚᱸ ᱴᱨᱟᱭ ᱤᱧ ᱪᱷᱩᱴᱟᱹᱣ ᱟᱠᱟᱱᱟ, ᱯᱟᱞᱮᱫ ᱜᱟᱱᱚᱜᱼᱟ᱾ ᱟᱫᱚ ᱱᱚᱜᱼᱚ ᱱᱚᱝᱠᱟᱧ ᱪᱷᱩᱴᱟᱹᱣ ᱞᱮᱱ ᱛᱟᱦᱮᱸᱫ᱾ ᱱᱚᱰᱮ ᱢᱤᱫᱴᱟᱝ ᱥᱚᱨᱴ ᱯᱷᱤᱞᱢ ᱠᱚᱨᱟᱣ ᱦᱩᱭᱩᱜ ᱠᱟᱱ ᱛᱟᱦᱮᱸᱫ, ᱚᱱᱟᱛᱮ ᱱᱚᱰᱮ ᱫᱚᱧ ᱫᱩᱲᱩᱵ ᱟᱠᱟᱱᱟ᱾ ᱥᱚᱨᱴ ᱯᱷᱤᱞᱢ ᱤᱧ ᱠᱚᱨᱟᱣᱮᱫ ᱤᱧ᱾ ᱚᱠᱚᱭ ᱥᱟᱞᱟᱜ ᱪᱚᱧ ᱨᱚᱯᱚᱲ ᱠᱟᱱ ᱛᱟᱦᱮᱸᱫ, ᱢᱮᱱᱠᱷᱟᱱ ᱩᱱᱤ ᱯᱷᱳᱱ ᱵᱟᱭ ᱩᱴᱷᱟᱹᱣ ᱞᱟᱜᱼᱟ᱾ ᱟᱹᱰᱤ ᱜᱷᱟᱹᱲᱤᱡ ᱯᱚᱨᱮ ᱩᱴᱷᱟᱹᱣ ᱠᱮᱫ ᱛᱤᱧᱟᱹ, ᱟᱫᱚ ᱩᱱᱤ ᱥᱟᱞᱟᱜ ᱜᱤᱧ ᱨᱚᱯᱚᱲ ᱠᱟᱱᱟ᱾ ᱟᱫᱚ ᱤᱠᱟᱹᱧ ᱠᱷᱚᱡᱚᱜᱼᱟ, ᱟᱯᱮ ᱡᱟᱦᱟᱱᱟᱜ ᱜᱮᱯᱮ ᱢᱚᱱᱮ ᱠᱮᱫ, ᱵᱞᱚᱜ ᱵᱮᱱᱟᱣ ᱵᱮᱱᱟᱣ ᱛᱮ ᱥᱚᱨᱴ ᱯᱷᱤᱞᱢ ᱦᱚᱸᱧ ᱵᱮᱱᱟᱣ ᱛᱚᱨᱟ ᱫᱟᱲᱮᱭᱟᱜ ᱠᱟᱱ ᱜᱮᱭᱟ᱾ ᱟᱫᱚ ᱚᱱᱠᱟ ᱜᱮ ᱥᱤᱰᱩᱭᱮᱞ ᱵᱮᱱᱟᱣ ᱠᱟᱛᱮ ᱤᱧ ᱦᱮᱡ ᱮᱱᱟ, ᱚᱱᱟᱛᱮ ᱱᱚᱣᱟ ᱥᱤᱱ ᱠᱚᱫᱚᱧ ᱫᱮᱠᱷᱟᱣ ᱟᱯᱮ ᱠᱟᱱᱟ᱾ ᱟᱨ ᱱᱩᱱᱟᱹᱝ ᱡᱳᱨ ᱠᱚ ᱤᱱᱡᱚᱭᱮᱫᱼᱟ ᱱᱩᱠᱩ, ᱧᱮᱞ ᱫᱟᱲᱮᱭᱟᱜ ᱠᱟᱱᱟ ᱯᱮ᱾ ᱯᱩᱨᱟᱹ ᱠᱚᱲᱟ ᱠᱩᱲᱤ, ᱦᱟᱲᱟᱢ ᱵᱩᱰᱷᱤ, ᱡᱚᱛᱚ ᱞᱮᱠᱟᱱ ᱠᱚ, ᱜᱤᱫᱽᱨᱟᱹ ᱯᱤᱫᱟᱹᱨ, ᱡᱚᱛᱚ ᱞᱮᱠᱟᱱ ᱠᱚ ᱠᱚ ᱤᱱᱡᱚᱭᱮᱫᱼᱟ ᱠᱚ᱾ ᱟᱨ ᱱᱩᱠᱩ ᱯᱩᱨᱟᱹ ᱵᱤᱪ ᱫᱚ ᱯᱩᱨᱟᱹ ᱵᱷᱤᱲᱚᱜ ᱠᱟᱱᱟ᱾ ᱟᱨ ᱱᱤᱛᱚᱜ ᱫᱚ ᱵᱟᱹᱭ ᱵᱟᱹᱭ ᱛᱮ ᱟᱨᱦᱚᱸ ᱟᱹᱰᱤ ᱜᱟᱱ ᱵᱷᱤᱲᱚᱜ ᱠᱟᱱᱟ᱾ ᱱᱩᱠᱩᱧ ᱫᱮᱠᱷᱟᱣ ᱟᱯᱮ ᱠᱟᱱᱟ ᱡᱟᱦᱟᱸ ᱞᱮᱠᱟ ᱱᱩᱠᱩ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱱᱩᱠᱩ ᱧᱮᱞ ᱛᱮᱜᱮ ᱤᱧ ᱨᱟᱹᱥᱠᱟᱹᱧ ᱵᱩᱡᱷᱟᱹᱣᱟ᱾ ᱤᱧ ᱦᱚᱸ ᱫᱟᱜ ᱨᱮ ᱵᱟᱹᱧ ᱠᱷᱤᱞᱰᱩ ᱠᱟᱱ ᱨᱮᱦᱚᱸ ᱱᱩᱠᱩ ᱧᱮᱞ ᱛᱮᱜᱮ ᱨᱟᱹᱥᱠᱟᱹ ᱵᱩᱡᱷᱟᱹᱜᱼᱟ᱾ ᱧᱮᱞ ᱫᱟᱲᱮᱭᱟᱠᱚ ᱠᱟᱱ ᱜᱮᱭᱟ ᱯᱮ, ᱩᱱᱠᱩ ᱯᱟᱭᱨᱟᱜ ᱵᱟᱠᱚ ᱜᱟᱱᱮᱫ ᱨᱮᱦᱚᱸ ᱡᱚᱵᱚᱨᱫᱚᱥᱛ ᱠᱚ ᱯᱟᱭᱨᱟ ᱦᱚᱪᱚᱭᱮᱫ ᱠᱚᱣᱟ ᱟᱨ ᱠᱚ ᱜᱚᱦᱚᱲ ᱠᱷᱟᱹᱲᱮᱫ ᱠᱚᱣᱟ ᱵᱷᱤᱛᱤᱨ ᱥᱮᱱ ᱯᱟᱭᱨᱟ ᱪᱮᱫᱚᱜ ᱞᱟᱹᱜᱤᱫ᱾ ᱢᱮᱱᱠᱷᱟᱱ ᱱᱚᱣᱟ ᱫᱚ ᱵᱟᱠᱚ ᱵᱩᱡᱷᱟᱹᱣ ᱟᱠᱟᱫᱼᱟ ᱡᱮ ᱱᱚᱣᱟ ᱫᱚ ᱰᱷᱮᱣ ᱫᱟᱜ ᱠᱟᱱᱟ, ᱱᱚᱝᱠᱟ ᱡᱟᱦᱟᱸ ᱞᱮᱠᱟ ᱯᱟᱭᱨᱟ ᱯᱚᱪᱚᱡ ᱞᱮᱱᱠᱷᱟᱱ ᱫᱚ ᱵᱷᱤᱛᱤᱨ ᱥᱮᱱᱮ ᱜᱚᱦᱚᱲ ᱠᱷᱟᱹᱲ ᱢᱮᱭᱟ᱾ ᱠᱤᱱᱛᱩ ᱚᱱᱟ ᱵᱚᱛᱚᱨ ᱠᱚ ᱫᱮᱭᱟ ᱠᱟᱛᱮ ᱩᱱᱟᱹᱝ ᱨᱟᱹᱥᱠᱟᱹ ᱨᱮ ᱢᱮᱱᱟᱜ ᱠᱚᱣᱟ ᱱᱩᱠᱩ, ᱯᱩᱨᱟᱹ ᱦᱟᱡᱟᱨ ᱦᱟᱡᱟᱨ ᱥᱚᱝᱠᱷᱟ ᱨᱮᱱ ᱦᱚᱲ ᱢᱮᱱᱟᱜ ᱠᱚᱣᱟ, ᱯᱩᱨᱟᱹ ᱫᱚᱢᱮᱞ ᱫᱚᱢᱮᱞ ᱦᱚᱲ᱾ ᱚᱠᱚᱭ ᱜᱟᱱᱮᱜᱼᱟ ᱵᱟᱭ ᱜᱟᱱᱮᱜᱼᱟ, ᱡᱷᱚᱛᱚ ᱜᱮ ᱫᱟᱜ ᱨᱮᱠᱚ ᱟᱬᱜᱚᱱ ᱠᱟᱱᱟ ᱨᱟᱹᱥᱠᱟᱹ ᱛᱮ᱾ ᱢᱮᱱᱠᱷᱟᱱ ᱫᱟᱜ ᱨᱮ ᱟᱬᱜᱚ ᱯᱚᱨᱮ ᱡᱮ ᱦᱟᱞᱚᱛ ᱦᱩᱭᱩᱜᱼᱟ, ᱚᱱᱟ ᱫᱚ ᱟᱠᱚ ᱜᱮᱠᱚ ᱵᱟᱲᱟᱭᱟ᱾ ᱟᱵᱚ ᱢᱟ ᱡᱟᱦᱟᱸ ᱵᱚᱱ ᱧᱮᱞ ᱡᱚᱝ ᱠᱟᱱᱟ ᱚᱱᱟ ᱵᱚᱱ ᱵᱟᱲᱟᱭᱟ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ ᱚᱠᱟ ᱞᱮᱠᱟ ᱠᱚ ᱰᱷᱮᱣ ᱨᱮᱠᱚ ᱠᱷᱤᱞᱰᱩ ᱮᱱᱮᱡ ᱠᱟᱱᱟ ᱟᱨ ᱚᱠᱟ ᱞᱮᱠᱟ ᱠᱚ ᱨᱟᱹᱥᱠᱟᱹ ᱡᱚᱝ ᱠᱟᱱᱟ ᱠᱚ᱾ ᱟᱫᱚ ᱪᱮᱫ ᱤᱧ ᱢᱮᱱᱟ, ᱥᱟᱵᱫᱷᱟᱱ ᱜᱮ ᱫᱚᱨᱠᱟᱨ᱾ ᱟᱨ ᱤᱧᱟᱹᱜ ᱯᱟᱹᱪᱷᱞᱟᱹ ᱨᱮ ᱱᱤᱛᱚᱜ ᱡᱟᱦᱟᱸ ᱯᱮ ᱧᱮᱞᱮᱜᱼᱟ, ᱚᱱᱟ ᱯᱟᱹᱪᱨᱤ ᱯᱟᱹᱪᱨᱤ ᱚᱲᱟᱜ ᱧᱮᱞᱚᱜ ᱠᱟᱱ, ᱚᱱᱟ ᱫᱚ ᱦᱩᱭᱩᱜ ᱠᱟᱱᱟ ᱥᱚᱨᱜᱚ ᱫᱩᱣᱟᱨᱚ, ᱡᱟᱦᱟᱸ ᱠᱚ ᱢᱮᱛᱟᱜ ᱠᱟᱱᱟ ᱜᱮᱴᱣᱮ ᱴᱩ ᱦᱮᱵᱷᱮᱱ᱾ ᱚᱱᱟ ᱫᱚ ᱥᱚᱨᱚᱜ ᱨᱮᱱᱟᱜ ᱫᱩᱣᱟᱹᱨ, ᱡᱟᱦᱟᱸ ᱛᱮ ᱢᱤᱫ ᱦᱚᱲ ᱜᱚᱡ ᱠᱟᱛᱮ ᱩᱱᱤᱭᱟᱜ ᱜᱚᱡ ᱦᱚᱲᱢᱚ ᱱᱚᱰᱮ ᱠᱚ ᱟᱹᱜᱩ ᱥᱮᱴᱮᱨᱟ᱾ ᱟᱫᱚ ᱦᱤᱱᱫᱩ ᱫᱷᱚᱨᱢᱚ ᱨᱮ ᱱᱚᱝᱠᱟ ᱯᱟᱹᱛᱭᱟᱹᱣ ᱢᱮᱱᱟᱜ ᱟᱹᱱᱤᱡ ᱡᱮ ᱱᱚᱰᱮ ᱨᱟᱯᱟᱜ ᱞᱮᱠᱚ ᱠᱷᱟᱱ ᱫᱚ, ᱚᱱᱟ ᱜᱚᱡ ᱦᱚᱲᱢᱚᱣᱟᱜ ᱨᱟᱯᱟᱜ ᱞᱮᱠᱷᱟᱱ ᱫᱚ ᱩᱱᱠᱩᱣᱟᱜ ᱟᱛᱢᱟ ᱫᱚ ᱥᱚᱨᱚᱜ ᱨᱮ ᱢᱮᱥᱟᱜᱼᱟ᱾ ᱱᱚᱣᱟ ᱫᱚ ᱤᱱᱰᱤᱭᱟ ᱨᱮᱱᱟᱜ ᱟᱹᱰᱤ ᱯᱷᱮᱢᱟᱥ ᱡᱟᱭᱜᱟ ᱠᱟᱱᱟ ᱥᱚᱨᱜᱚ ᱫᱩᱣᱟᱨᱚ᱾ ᱟᱨ ᱱᱚᱰᱮ ᱫᱚ ᱡᱚᱛᱚ ᱦᱚᱲ ᱩᱱᱠᱩᱣᱟᱜ ᱜᱚᱡ ᱦᱚᱲᱢᱚ ᱠᱚ ᱟᱹᱜᱩᱭᱟ ᱟᱨ ᱱᱚᱰᱮ ᱠᱚ ᱨᱟᱯᱟᱜᱟ᱾ ᱟᱨ ᱱᱚᱰᱮ ᱨᱟᱯᱟᱜ ᱞᱮᱠᱷᱟᱱ ᱩᱱᱠᱩᱣᱟᱜ ᱟᱛᱢᱟ ᱥᱚᱨᱚᱜ ᱛᱮ ᱪᱟᱞᱟᱜᱼᱟ ᱢᱮᱱᱛᱮ ᱯᱟᱹᱛᱭᱟᱹᱣ ᱢᱮᱱᱟᱜ ᱟᱹᱱᱤᱡ᱾ ᱱᱚᱣᱟ ᱫᱚ ᱯᱩᱨᱟᱹ ᱱᱚᱣᱟ ᱵᱮ ᱚᱯᱷ ᱵᱮᱝᱜᱚᱞ, ᱢᱮᱱᱫᱚ ᱱᱚᱣᱟ ᱦᱚᱞᱤ ᱥᱤ ᱵᱤᱪ ᱯᱩᱨᱤ ᱫᱷᱟᱨᱮ ᱨᱮᱜᱮ ᱢᱮᱱᱟᱜ ᱟᱹᱱᱤᱡ᱾ ᱚᱱᱟ ᱠᱷᱟᱹᱛᱤᱨ ᱛᱮ ᱱᱚᱰᱮ ᱫᱚ ᱡᱚᱛᱚ ᱜᱚᱡ ᱦᱚᱲᱢᱚ ᱱᱚᱰᱮ ᱠᱚ ᱟᱹᱜᱩᱭ ᱜᱮᱭᱟ᱾ ᱟᱨ ᱱᱚᱜᱼᱚ ᱱᱟ ᱯᱟᱹᱪᱷᱞᱟᱹ ᱨᱮ ᱜᱮᱴ ᱢᱮᱱᱟᱜᱼᱟ, ᱯᱮ ᱧᱮᱞᱮᱫ ᱜᱮᱭᱟ ᱯᱮ᱾ ᱫᱮᱞᱟ ᱚᱱᱟ ᱜᱮᱴ ᱴᱷᱮᱱ ᱤᱧ ᱤᱫᱤᱭᱮᱫ ᱯᱮᱭᱟ᱾ ᱱᱚᱣᱟ ᱫᱚ ᱦᱩᱭᱩᱜ ᱠᱟᱱᱟ ᱚᱱᱟ ᱦᱚᱞᱤ ᱯᱮᱞᱮᱥ ᱯᱩᱨᱤ᱾ ᱱᱚᱣᱟ ᱯᱩᱨᱤ ᱵᱤᱪ ᱥᱟᱭᱤᱰ ᱨᱮᱜᱮ ᱢᱮᱱᱟᱜ ᱟᱹᱱᱤᱡ ᱟᱵᱚ ᱜᱮᱴᱣᱮ ᱴᱩ ᱦᱮᱵᱷᱮᱱ, ᱢᱮᱱᱫᱚ ᱡᱟᱦᱟᱸ ᱨᱮ ᱜᱚᱡ ᱦᱚᱲᱢᱚ ᱨᱟᱯᱟᱜ ᱞᱮᱠᱷᱟᱱ ᱫᱚ ᱟᱠᱚᱣᱟᱜ ᱟᱛᱢᱟ ᱥᱚᱨᱚᱜᱽ ᱨᱮ ᱢᱮᱥᱟᱜ ᱟᱹᱱᱤᱡ᱾ ᱱᱚᱣᱟ ᱫᱚ ᱢᱚᱦᱚᱫᱚᱫᱤ ᱫᱚᱨᱭᱟ ᱫᱷᱟᱨᱮ ᱨᱮᱜᱮ ᱢᱮᱱᱟᱜᱼᱟ ᱥᱚᱨᱜᱚ ᱫᱩᱣᱟᱨᱚ᱾ ᱱᱚᱰᱮ ᱜᱮ ᱟᱵᱚ ᱜᱚᱡ ᱦᱚᱲᱢᱚ ᱟᱹᱜᱩ ᱠᱟᱛᱮ ᱵᱚᱱ ᱨᱟᱯᱟᱜᱮᱜᱼᱟ᱾ ᱡᱟᱦᱟᱸ ᱦᱤᱱᱫᱩ ᱫᱷᱚᱨᱢᱚ ᱨᱮ ᱯᱟᱹᱛᱭᱟᱹᱣ ᱢᱮᱱᱟᱜᱼᱟ, ᱱᱚᱰᱮ ᱩᱱᱠᱩᱣᱟᱜ ᱜᱚᱡ ᱦᱚᱲᱢᱚ ᱨᱟᱯᱟᱜ ᱞᱮᱠᱷᱟᱱ ᱫᱚ ᱟᱠᱚᱣᱟᱜ ᱟᱛᱢᱟ ᱥᱟᱱᱛᱤ ᱛᱮ ᱥᱚᱨᱚᱜᱽ ᱛᱮ ᱥᱮᱴᱮᱨᱚᱜᱼᱟ ᱟᱨ ᱢᱤᱫᱴᱟᱝ ᱱᱟᱣᱟ ᱡᱤᱵᱚᱱ ᱠᱚ ᱧᱟᱢᱟ᱾ ᱫᱮᱞᱟ ᱵᱚᱱ ᱚᱸᱰᱮ ᱵᱚᱱ ᱪᱟᱞᱟᱣ ᱞᱮᱱᱜᱮ᱾ ᱱᱚᱣᱟ ᱥᱟᱢᱟᱝ ᱨᱮᱜᱮ ᱱᱚᱣᱟ ᱢᱚᱦᱚᱫᱚᱫᱤ ᱵᱤᱪ ᱢᱮᱱᱟᱜᱼᱟ, ᱥᱮ ᱡᱟᱦᱟᱸ ᱫᱚᱨᱭᱟ ᱢᱮᱱᱟᱜᱼᱟ ᱟᱹᱱᱤᱡ, ᱚᱱᱟ ᱛᱮᱜᱮ ᱱᱚᱰᱮ ᱫᱚ ᱡᱷᱚᱛᱚ ᱦᱚᱲ ᱠᱚ ᱦᱤᱡᱩᱜ ᱜᱮᱭᱟ ᱠᱚ᱾ ᱟᱨ ᱱᱚᱣᱟ ᱥᱚᱨᱜᱚ ᱫᱩᱣᱟᱨ ᱵᱚᱞᱚ ᱠᱟᱛᱮ ᱧᱮᱞ ᱨᱮᱱᱟᱜ ᱫᱟᱣ ᱦᱚᱸᱠᱚ ᱮᱢᱚᱜ ᱜᱮᱭᱟ ᱠᱚ, ᱢᱮᱱᱠᱷᱟᱱ ᱠᱮᱢᱮᱨᱟ ᱫᱚ ᱵᱷᱤᱛᱤᱨ ᱨᱮ ᱮᱞᱟᱣ ᱵᱟᱹᱱᱩᱜᱼᱟ᱾ ᱜᱮᱴ ᱫᱷᱟᱹᱵᱤᱡ ᱜᱮ ᱤᱧ ᱫᱚ ᱱᱚᱰᱮᱱᱟᱜ ᱤᱧ ᱫᱮᱠᱷᱟᱣ ᱫᱟᱲᱮ ᱟᱯᱮ ᱠᱟᱱᱟ, ᱵᱟᱫ ᱵᱟᱹᱠᱤ ᱛᱟᱭᱚᱢ ᱛᱮᱵᱚᱱ ᱧᱮᱞᱟ᱾ ᱫᱮᱞᱟ ᱵᱚᱱ ᱵᱚᱞᱚ ᱞᱮᱱᱜᱮ ᱵᱷᱤᱛᱤᱨ ᱥᱮᱱ᱾ ᱟᱨ ᱱᱚᱣᱟ ᱨᱮᱱᱟᱜ ᱯᱟᱹᱪᱷᱞᱟᱹ ᱯᱟᱥᱴᱟ ᱨᱮᱫᱚ ᱚᱱᱟ ᱡᱟᱦᱟᱸ ᱠᱚᱠᱮᱭ ᱵᱚᱱ ᱢᱮᱛᱟᱜ ᱠᱟᱱᱟ ᱟᱵᱚ ᱜᱚᱡ ᱯᱟᱨᱠᱚᱢ, ᱚᱱᱟ ᱢᱟᱫ ᱨᱮᱱᱟᱜ ᱱᱚᱣᱟ ᱥᱟᱭᱤᱰ ᱫᱚᱠᱚ ᱜᱤᱰᱤ ᱟᱠᱟᱫᱼᱟ, ᱱᱚᱣᱟ ᱯᱟᱥᱴᱟ ᱨᱮᱠᱚ ᱨᱟᱯᱟᱜᱮᱜᱼᱟ᱾ ᱟᱨ ᱱᱤᱛᱚᱜ ᱡᱟᱦᱟᱸᱧ ᱫᱮᱠᱷᱟᱣᱟᱫ ᱯᱮᱭᱟ, ᱚᱱᱟ ᱫᱚ ᱛᱟᱦᱮᱸ ᱞᱮᱱᱟ ᱥᱚᱨᱜᱚ ᱫᱩᱣᱟᱨᱚ ᱨᱮᱱᱟᱜ ᱡᱟᱦᱟᱸ ᱨᱮ ᱠᱚᱠᱮᱭ ᱠᱚᱠᱚ ᱜᱤᱰᱤᱭᱮᱫᱼᱟ᱾ ᱟᱵᱚ ᱡᱮ ᱱᱚᱜᱼᱚᱭ ᱜᱚᱡ ᱦᱚᱲᱟᱜ ᱯᱟᱨᱠᱚᱢ ᱵᱚᱱ ᱵᱮᱱᱟᱣ ᱦᱚᱪᱚᱭᱮᱫ ᱫᱚ, ᱚᱱᱟ ᱯᱟᱨᱠᱚᱢ ᱢᱟᱫ ᱨᱮᱱᱟᱜ ᱛᱟᱦᱮᱸ ᱠᱟᱱᱟ᱾ ᱟᱨ ᱵᱷᱤᱛᱤᱨ ᱨᱮ ᱠᱮᱢᱨᱟ ᱮᱞᱟᱣᱩᱰ ᱵᱟᱝ ᱛᱟᱦᱮᱸ ᱠᱟᱱᱟ᱾ ᱵᱷᱤᱛᱨᱤ ᱵᱚᱞᱚ ᱠᱟᱛᱮ ᱧᱮᱞ ᱠᱮᱫ ᱠᱚᱣᱟ ᱚᱠᱟ ᱞᱮᱠᱟ ᱦᱚᱲ ᱠᱚ ᱨᱟᱯᱟᱜᱮᱫ ᱠᱚᱣᱟ ᱠᱚ, ᱟᱨ ᱚᱠᱟ ᱞᱮᱠᱟ ᱚᱸᱰᱮᱱᱟᱜ ᱨᱟᱭᱨᱤᱛ ᱢᱮᱱᱟᱜ ᱟᱹᱱᱤᱡ᱾ ᱟᱫᱚ ᱱᱚᱰᱮ ᱫᱚ ᱨᱮᱸᱜᱮᱡ ᱠᱤᱥᱟᱹᱬ ᱚᱱᱠᱟ ᱫᱚ ᱵᱟᱝᱟ, ᱨᱮᱸᱜᱮᱡ ᱦᱚᱲ ᱵᱟᱠᱷᱨᱟ ᱦᱚᱸ ᱥᱚᱨᱠᱟᱨᱟᱜ ᱦᱚᱨᱤᱥ ᱪᱚᱱᱫᱨᱚ ᱥᱚᱦᱟᱭᱚᱛᱟ ᱡᱟᱦᱟᱸᱭ ᱫᱚᱦᱚ ᱟᱠᱟᱫ, ᱚᱱᱟ ᱵᱟᱫ ᱨᱮᱜᱮ ᱚᱸᱰᱮ ᱫᱚᱠᱚ ᱨᱟᱯᱟᱜᱮᱫ ᱠᱚᱣᱟ ᱠᱚ᱾ ᱨᱮᱸᱜᱮᱡ ᱦᱚᱲ ᱢᱮᱱ ᱞᱮᱠᱷᱟᱱ ᱫᱚ ᱱᱚᱰᱮ ᱫᱚ ᱡᱚᱛᱚᱣᱟᱜ ᱯᱷᱨᱤ ᱜᱮᱭᱟ ᱨᱟᱯᱟᱜ ᱵᱟᱠᱷᱨᱟ ᱫᱚ᱾ ᱟᱨ ᱱᱚᱰᱮ ᱫᱚ ᱡᱟᱦᱟᱸᱭ ᱨᱮᱸᱜᱮᱡ ᱦᱚᱲᱟᱜ ᱪᱟᱨ ᱪᱟᱠᱟ ᱜᱟᱹᱰᱤ ᱟᱞᱚ ᱛᱟᱦᱮᱸ ᱠᱚᱜ ᱛᱟᱭ ᱢᱟ, ᱟᱨ ᱥᱚᱨᱠᱟᱨᱤ ᱪᱟᱹᱠᱨᱤ ᱥᱮ ᱥᱚᱨᱠᱟᱨᱤ ᱠᱟᱹᱢᱤ ᱨᱮ ᱟᱞᱚ ᱛᱟᱦᱮᱸ ᱠᱚᱜ ᱢᱟ, ᱚᱱᱠᱟᱱ ᱠᱚ ᱦᱚᱲ ᱵᱟᱠᱷᱨᱟ ᱱᱚᱰᱮ ᱫᱚ ᱨᱟᱯᱟᱜ ᱜᱟᱱᱚᱜ ᱟᱹᱱᱤᱡ᱾ ᱟᱨ ᱱᱚᱰᱮ ᱫᱚ ᱠᱷᱟᱹᱞᱤ ᱥᱟᱦᱟᱱ ᱯᱩᱭᱥᱟᱹ ᱜᱮ ᱮᱢ ᱦᱩᱭᱩᱜ ᱟᱹᱱᱤᱡ, ᱟᱨ ᱵᱟᱹᱠᱤ ᱫᱚ ᱡᱷᱚᱛᱚ ᱥᱚᱨᱠᱟᱨᱮ ᱵᱚᱦᱚᱱᱮᱜᱼᱟ᱾ ᱟᱫᱚ ᱚᱱᱟ ᱞᱟᱹᱜᱤᱫ ᱫᱚ ᱨᱮᱡᱤᱥᱴᱨᱮᱥᱚᱱ ᱦᱚᱸ ᱫᱚᱨᱠᱟᱨ ᱠᱟᱱᱟ᱾ ᱟᱨ ᱱᱚᱰᱮ ᱟᱹᱰᱤ ᱛᱮᱫ ᱥᱩᱵᱤᱫᱷᱟ ᱢᱮᱱᱟᱜᱼᱟ᱾ ᱟᱨ ᱟᱵᱚ ᱫᱚᱵᱚᱱ ᱵᱷᱟᱹᱵᱤᱭᱟ ᱯᱟᱞᱮᱫ ᱱᱚᱰᱮ ᱥᱚᱨᱜᱚ ᱫᱩᱣᱟᱨ ᱨᱮᱫᱚ ᱠᱷᱟᱹᱞᱤ ᱥᱮᱬᱟ ᱥᱮᱬᱟ ᱦᱚᱲ ᱠᱚ ᱨᱟᱯᱟᱜ ᱠᱚᱣᱟ, ᱚᱱᱟ ᱞᱟᱹᱜᱤᱫ ᱫᱚ ᱵᱟᱝᱟ᱾ ᱱᱚᱰᱮ ᱡᱟᱦᱟᱸ ᱜᱮ ᱢᱮᱱᱟᱜ ᱠᱚᱣᱟ ᱤᱱᱰᱤᱭᱟ ᱨᱮᱱ ᱦᱚᱲ, ᱱᱚᱰᱮ ᱨᱮᱡᱤᱥᱴᱨᱮᱥᱚᱱ ᱠᱟᱛᱮ ᱵᱟᱵᱽᱲᱮᱭᱟᱜ, ᱠᱚᱠᱮᱭᱟᱜ ᱟᱨ ᱥᱟᱦᱟᱱ ᱞᱟᱹᱜᱤᱫ ᱯᱩᱭᱥᱟᱹ ᱮᱢ ᱞᱮᱠᱷᱟᱱ ᱫᱚ ᱡᱚᱛᱚ ᱯᱷᱨᱤ ᱛᱮᱜᱮ ᱨᱟᱯᱟᱜ ᱫᱚ ᱦᱩᱭᱩᱜ ᱟᱹᱱᱤᱡ᱾ ᱟᱨ ᱱᱚᱰᱮ ᱫᱚ ᱦᱚᱨᱤᱥ ᱪᱚᱱᱫᱨᱚ ᱥᱚᱦᱟᱭᱚᱛᱟ ᱢᱮᱱᱟᱜᱼᱟ, ᱚᱱᱟ ᱜᱚᱵᱷᱢᱮᱱᱴ ᱨᱤᱞᱤᱯ ᱯᱟᱱᱛᱷᱤ ᱠᱷᱚᱱ᱾ ᱟᱨ ᱵᱷᱤᱛᱤᱨ ᱨᱮ ᱟᱹᱰᱤ ᱜᱟᱱ ᱦᱚᱲ ᱢᱮᱱᱟᱜ ᱠᱚᱣᱟ, ᱚᱱᱠᱟ ᱵᱚᱛᱚᱨ ᱫᱚ ᱵᱟᱝ ᱵᱩᱡᱷᱟᱹᱜ ᱠᱟᱱᱟ᱾ ᱱᱚᱰᱮ ᱫᱚ ᱡᱚᱛᱚ ᱦᱚᱲ ᱜᱮ ᱵᱚᱞᱚ ᱠᱟᱛᱮ ᱧᱮᱞ ᱫᱟᱲᱮᱭᱟᱜᱼᱟ, ᱢᱮᱱᱠᱷᱟᱱ ᱵᱷᱤᱰᱤᱭᱳ ᱠᱮᱢᱮᱨᱟ ᱛᱮ ᱮᱞᱟᱣ ᱵᱟᱝᱟ, ᱚᱱᱟ ᱫᱚ ᱚᱸᱰᱮᱱᱟᱜ ᱵᱟᱹᱧ ᱫᱮᱠᱷᱟᱣ ᱫᱟᱲᱮᱭᱟᱜ ᱯᱮᱭᱟ᱾ ᱟᱨ ᱱᱚᱜᱼᱚ ᱱᱚᱝᱠᱟ ᱛᱟᱦᱮᱸ ᱠᱟᱱᱟ ᱥᱚᱨᱜᱚ ᱫᱩᱣᱟᱨ ᱨᱮᱱᱟᱜ᱾ ᱟᱨ ᱛᱮᱦᱮᱧ ᱧᱮᱞ ᱠᱮᱜᱼᱟ, ᱵᱟᱹᱧ ᱧᱮᱞ ᱞᱮᱫ ᱛᱟᱦᱮᱸᱫ᱾ ᱟᱨ ᱱᱚᱰᱮ ᱢᱮᱱᱟᱜᱼᱟ, ᱯᱟᱹᱛᱭᱟᱹᱣ ᱢᱮᱱᱟᱜᱼᱟ ᱦᱤᱱᱫᱩ ᱫᱷᱚᱨᱢᱚ ᱨᱮᱱᱟᱜ, ᱡᱮ ᱱᱚᱰᱮ ᱦᱚᱲ ᱨᱟᱯᱟᱜ ᱞᱮᱠᱚ ᱠᱷᱟᱱ, ᱩᱱᱠᱩᱣᱟᱜ ᱜᱚᱡ ᱦᱚᱲᱢᱚ ᱨᱟᱯᱟᱜ ᱞᱮᱠᱷᱟᱱ ᱫᱚ ᱩᱱᱠᱩᱣᱟᱜ ᱟᱛᱢᱟ ᱢᱳᱠᱠᱷᱚ ᱯᱨᱟᱯᱛᱤ ᱟᱹᱱᱤᱡ᱾ ᱚᱱᱟ ᱠᱷᱟᱹᱛᱤᱨ ᱱᱚᱣᱟ ᱢᱚᱦᱳᱫᱚᱫᱷᱤ, ᱱᱚᱣᱟ ᱥᱤ ᱵᱤᱪ ᱥᱟᱭᱤᱰ ᱨᱮ ᱱᱚᱣᱟ ᱠᱚ ᱵᱮᱱᱟᱣ ᱟᱠᱟᱫᱟ᱾ ᱱᱚᱣᱟ ᱫᱚ ᱤᱱᱰᱤᱭᱟ ᱨᱮᱱᱟᱜ ᱟᱹᱰᱤ ᱯᱷᱮᱢᱟᱥ ᱡᱟᱭᱜᱟ ᱠᱟᱱᱟ᱾ ᱟᱨ ᱫᱮᱞᱟ ᱵᱚᱱ ᱢᱟᱲᱟᱝ ᱥᱮᱫ ᱤᱧ ᱪᱟᱞᱟᱜ ᱠᱟᱱᱟ ᱟᱨ ᱪᱮᱫ ᱠᱚᱧ ᱧᱮᱞ ᱦᱚᱪᱚ ᱯᱮᱭᱟᱧ, ᱫᱮᱠᱷᱟᱣ ᱟᱯᱮᱭᱟᱧ᱾ ᱢᱟ ᱛᱚᱵᱮ᱾ ᱜᱮᱴᱣᱮ ᱴᱩ ᱦᱮᱵᱷᱮᱱ ᱢᱮᱱ ᱞᱮᱠᱷᱟᱱ ᱫᱚ ᱥᱚᱨᱜᱚ ᱫᱩᱣᱟᱨ ᱠᱷᱚᱱ ᱠᱤᱪᱷᱤ ᱢᱟᱲᱟᱝ ᱦᱮᱡ ᱞᱮᱱᱠᱷᱟᱱ, ᱪᱳᱭᱛᱚᱱᱭᱚ ᱪᱷᱚᱠᱚ ᱢᱟᱲᱟᱝ ᱨᱮ ᱢᱮᱱᱟᱜᱼᱟ ᱥᱚᱨᱜᱚ ᱫᱩᱣᱟᱨ᱾ ᱥᱚᱨᱜᱚ ᱫᱩᱣᱟᱨ ᱢᱟᱲᱟᱝ ᱠᱤᱪᱷᱤ ᱦᱮᱡ ᱞᱮᱱᱠᱷᱟᱱ ᱫᱚ ᱱᱚᱣᱟ ᱫᱚ ᱦᱩᱭᱩᱜ ᱠᱟᱱᱟ ᱞᱟᱭᱤᱴ ᱦᱟᱣᱩᱥ, ᱡᱟᱦᱟᱸ ᱞᱟᱭᱤᱴ ᱦᱟᱣᱩᱥ ᱨᱮ ᱫᱮᱡ ᱠᱟᱛᱮᱫ ᱟᱯᱮ ᱯᱩᱨᱟᱹ ᱥᱤ ᱵᱤᱪ ᱯᱮ ᱧᱮᱞ ᱫᱟᱲᱮᱭᱟᱜᱼᱟ, ᱱᱚᱣᱟ ᱯᱟᱥᱴᱟ ᱨᱮᱱᱟᱜ ᱯᱩᱨᱟᱹ ᱵᱷᱤᱭᱩ ᱯᱮ ᱧᱮᱞ ᱫᱟᱲᱮᱭᱟᱜᱼᱟ ᱪᱮᱛᱟᱱ ᱠᱷᱚᱱ᱾ ᱱᱚᱰᱮ ᱫᱚ ᱟᱰᱟᱞᱴ ᱪᱟᱭᱤᱞᱰ ᱡᱷᱚᱛᱚ ᱦᱚᱲᱟᱜ ᱴᱤᱠᱤᱴ ᱜᱮ ᱥᱚᱢᱟᱱ ᱜᱮᱭᱟ, ᱢᱮᱱᱫᱚ 12 ᱴᱟᱠᱟ᱾ ᱟᱨ ᱠᱮᱢᱮᱨᱟ ᱵᱟᱠᱷᱨᱟ 30 ᱴᱟᱠᱟ ᱮᱢ ᱦᱩᱭᱩᱜᱼᱟ᱾ ᱥᱮᱬᱟ ᱠᱮᱢᱮᱨᱟ ᱦᱩᱭᱮᱱ, ᱞᱟᱭᱤᱴ ᱠᱮᱢᱮᱨᱟ ᱦᱩᱭᱮᱱ, ᱢᱳᱵᱟᱭᱤᱞ ᱠᱮᱢᱮᱨᱟ ᱦᱩᱭᱮᱱ, ᱱᱚᱣᱟ ᱫᱚ 3:30 ᱠᱷᱚᱱ 5:30 ᱵᱷᱤᱛᱤᱨ ᱨᱮ ᱠᱷᱩᱞᱟᱹ ᱛᱟᱦᱮᱱ ᱜᱮᱭᱟ᱾ ᱟᱫᱚ ᱤᱧ ᱦᱚᱸ ᱱᱚᱰᱮ ᱫᱮᱡᱚᱜ ᱥᱟᱱᱟ ᱞᱤᱫᱤᱧ ᱜᱮᱭᱟ, ᱢᱮᱱᱠᱷᱟᱱ ᱚᱱᱟ ᱴᱟᱭᱤᱢ ᱨᱮ ᱤᱧ ᱵᱟᱹᱧ ᱥᱮᱴᱮᱨ ᱞᱮᱱᱟ᱾ ᱢᱮᱱᱫᱚ ᱚᱱᱟ ᱢᱟᱲᱟᱝ ᱨᱤᱧ ᱥᱮᱴᱮᱨ ᱟᱠᱟᱱᱟ, ᱴᱟᱭᱤᱢ ᱵᱟᱝ ᱦᱩᱭ ᱟᱠᱟᱱᱟ, ᱚᱱᱟᱛᱮ ᱵᱟᱹᱧ ᱵᱚᱞᱚ ᱫᱟᱲᱮᱭᱟᱜ ᱠᱟᱱᱟ᱾ ᱟᱯᱮ ᱱᱚᱣᱟ ᱞᱟᱭᱤᱴ ᱦᱟᱣᱩᱥ ᱠᱷᱚᱱ ᱯᱩᱨᱟᱹ ᱫᱚᱨᱭᱟ ᱨᱮᱱᱟᱜ ᱵᱷᱤᱭᱩ ᱯᱮ ᱦᱟᱛᱟᱣ ᱫᱟᱲᱮᱭᱟᱜᱼᱟ ᱟᱨ ᱯᱮ ᱮᱱᱡᱚᱭ ᱫᱟᱲᱮᱭᱟᱜᱼᱟ ᱱᱤᱡ ᱯᱮ᱾ ᱟᱨ ᱟᱹᱰᱤ ᱜᱟᱱ ᱡᱤᱱᱤᱥ ᱠᱚ ᱧᱮᱞ ᱦᱩᱭᱱᱟ ᱯᱩᱨᱤ ᱦᱮᱡ ᱠᱟᱛᱮᱫ᱾ ᱟᱨ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ ᱨᱩᱢ ᱛᱮ, ᱢᱟᱱᱮ ᱚᱠᱟᱨᱮ ᱛᱟᱦᱮᱸ ᱦᱩᱭ ᱞᱮᱱᱟ ᱚᱸᱰᱮ ᱨᱩᱣᱟᱹᱲ ᱦᱩᱭᱩᱜ ᱠᱟᱱᱟ᱾ ᱟᱨ ᱢᱟ ᱛᱚᱵᱮ ᱥᱟᱱᱟᱢ ᱠᱚ ᱵᱷᱤᱰᱤᱭᱳ ᱧᱮᱞ ᱠᱷᱟᱹᱛᱤᱨ ᱟᱹᱰᱤ ᱟᱭᱢᱟ ᱥᱟᱨᱦᱟᱣ᱾ ᱟᱯᱮ ᱠᱚ ᱤᱫᱤ ᱠᱟᱛᱮᱫ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱡᱟᱦᱟᱸ ᱟᱯᱮ ᱵᱷᱤᱰᱤᱭᱳ ᱠᱚᱯᱮ ᱠᱩᱥᱤᱭᱟᱜ ᱠᱟᱱᱟ, ᱞᱟᱭᱤᱠᱟᱜ ᱠᱟᱱᱟ ᱯᱮ, ᱟᱨ ᱱᱤᱦᱟᱹᱛᱤ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱟᱯᱮ ᱠᱩᱥᱤᱭᱟᱜ ᱠᱷᱟᱱ ᱫᱚ ᱠᱚᱢᱮᱱᱴ ᱱᱤᱦᱟᱹᱛᱤ, ᱟᱨ ᱢᱤᱢᱤᱫᱴᱟᱝ ᱱᱤᱦᱟᱹᱛᱤ ᱞᱟᱭᱤᱠ᱾ ᱢᱟ ᱛᱚᱵᱮ ᱥᱟᱱᱟᱢ ᱠᱚ ᱟᱭᱢᱟ ᱥᱟᱨᱦᱟᱣ ᱟᱨ ᱫᱩᱦᱲᱟᱹ thank you.